ᱠᱟᱹᱦᱱᱤ ᱫᱷᱤᱨᱤᱜᱚᱲ ᱥᱤᱱᱤ᱾ ᱠᱟᱹᱦᱱᱤ ᱫᱚᱭ ᱞᱟᱹᱭ ᱮᱫᱟ ᱞᱚᱠᱠᱷᱚᱱ ᱠᱤᱥᱠᱩ᱾ ᱟᱹᱣᱨᱤ ᱟᱸᱜᱟᱜ ᱨᱮᱜᱮ ᱠᱷᱮᱨᱣᱟᱞ ᱠᱚᱣᱟᱜ ᱵᱟᱠᱷᱳᱞ ᱨᱮ ᱦᱚᱨᱚᱞ ᱜᱚᱨᱚᱞ ᱮᱛᱚᱦᱚᱵ ᱟᱠᱟᱱᱟ᱾ ᱵᱷᱤᱲ ᱡᱚᱢᱟᱣ ᱟᱠᱟᱱᱟ ᱩᱱᱠᱩᱣᱟᱜ ᱪᱷᱟᱴᱠᱟ ᱨᱮ᱾ ᱡᱷᱚᱛᱚ ᱠᱚᱣᱟᱜ ᱢᱮᱫᱦᱟ ᱢᱩᱠᱷᱟᱹᱱ ᱨᱮ ᱵᱷᱟᱵᱽᱱᱟ ᱨᱮᱱᱟᱜ ᱪᱤᱱᱦᱟᱹ᱾ ᱥᱟᱹᱨᱤ ᱫᱷᱚᱨᱚᱢ ᱠᱷᱟᱭ ᱠᱷᱚᱭ ᱠᱟᱛᱮ ᱢᱮᱛᱟᱫᱤᱧᱟ, ᱦᱮᱢᱟᱞ ᱨᱮᱱᱟᱜ ᱧᱤᱫᱟᱹ ᱪᱮᱬᱮ ᱢᱤᱫ ᱫᱷᱟᱣ ᱮᱵᱷᱮᱱ ᱠᱟᱛᱮ ᱪᱮᱨᱚ ᱵᱮᱨᱚ ᱠᱮᱫᱟ ᱠᱚ᱾ ᱧᱤᱫᱟᱹ ᱪᱟᱸᱫᱚ ᱯᱚᱪᱷᱤᱢ ᱱᱟᱠᱷᱟ ᱦᱮᱞᱟᱣ ᱟᱠᱟᱱᱟᱭ᱾ ᱵᱮᱲᱟ ᱫᱚ ᱩᱭᱩ ᱯᱚᱴᱚᱢ ᱠᱟᱛᱮ ᱱᱤᱛ ᱦᱚᱸ ᱵᱤᱪᱷᱱᱟᱹ ᱨᱮᱜᱮ ᱢᱮᱱᱟᱭᱟ᱾ ᱪᱟᱨᱚᱫᱷᱟᱨ ᱠᱩᱣᱟᱹᱥᱟ ᱛᱮ ᱫᱷᱩᱸᱫ ᱜᱮ ᱧᱮᱞᱚᱜ ᱠᱟᱱᱟ᱾ ᱥᱤᱥᱤᱨ ᱫᱟᱜ ᱛᱮ ᱦᱟᱥᱟ, ᱜᱷᱟᱥ, ᱫᱟᱨᱮ, ᱱᱟᱹᱲᱤ ᱞᱚᱦᱚᱫ ᱟᱠᱟᱱᱟ᱾ ᱵᱷᱳᱨ ᱨᱮᱱᱟᱜ ᱦᱤᱸᱥᱤᱫ ᱦᱚᱭ ᱦᱚᱲᱢᱚ ᱨᱮ ᱞᱟᱜᱟᱣ ᱟᱠᱟᱱ ᱛᱮ ᱨᱮᱭᱟᱲ ᱨᱮᱭᱟᱲ ᱟᱹᱭᱠᱟᱹᱜ ᱠᱟᱱᱟ᱾ ᱟᱪᱠᱟ ᱜᱮ ᱤᱯᱤᱞ ᱠᱚ ᱟᱸᱫᱷᱟᱭᱮᱱᱟ᱾ ᱪᱟᱸᱫᱚ ᱵᱷᱟᱫᱚᱨ ᱵᱚᱸᱜᱟ ᱨᱮᱱᱟᱜ ᱨᱟᱦᱞᱟ ᱨᱤᱢᱤᱞ ᱛᱮ ᱫᱟᱱᱟᱝ ᱮᱱᱟ᱾ ᱜᱩᱨᱞᱟᱹ ᱜᱩᱨᱞᱤ ᱦᱚᱭ ᱫᱟᱜ ᱟᱬᱜᱚᱭᱮᱱᱟ᱾ ᱫᱟᱨᱮ ᱱᱟᱹᱲᱤ ᱵᱚᱦᱚᱜ ᱠᱚ ᱥᱤᱫᱩᱜ ᱠᱮᱫᱟ᱾ ᱫᱟᱨᱮ ᱰᱟᱹᱨ ᱪᱚᱣᱟᱜ ᱧᱩᱨ ᱮᱱᱟ᱾ ᱦᱚᱭ ᱫᱟᱜ ᱛᱮ ᱚᱲᱟᱜ ᱫᱩᱣᱟᱹᱨ ᱥᱟᱱᱟᱢ ᱠᱚ ᱵᱟᱰᱟᱭ ᱥᱟᱱᱟᱭᱮᱫ ᱠᱚᱣᱟ, ᱪᱮᱫᱟᱜ ᱡᱟᱦᱮᱨ ᱟᱭᱳ ᱠᱤᱠᱨᱤᱭᱟᱹᱣ ᱠᱟᱛᱮ ᱮᱵᱷᱮᱱ ᱮᱱᱟ? ᱵᱟᱰᱟᱭᱮᱱᱟ ᱩᱱᱤ ᱨᱮᱱ ᱦᱚᱯᱚᱱ ᱵᱤᱪᱷᱱᱟᱹ ᱨᱮ ᱵᱟᱹᱱᱩᱜᱮᱭᱟ, ᱚᱲᱟᱜ ᱨᱮᱦᱚᱸ ᱵᱟᱹᱱᱩᱜᱮᱭᱟ, ᱫᱩᱣᱟᱹᱨ ᱡᱷᱤᱡ ᱜᱮᱭᱟ᱾ ᱱᱚᱝᱠᱟᱱ ᱚᱠᱛᱮ ᱟᱭᱳ ᱠᱤ ᱛᱷᱤᱨ ᱛᱷᱟᱨ ᱮ ᱛᱟᱦᱮᱸ ᱫᱟᱲᱮᱭᱟᱜᱼᱟ? ᱜᱤᱫᱽᱨᱟᱹ ᱩᱢᱮᱨ ᱟᱨ ᱛᱤᱱᱟᱹᱜ ᱦᱩᱭᱩᱜᱼᱟ? ᱦᱟᱞᱮ ᱜᱮ 12 ᱥᱮᱨᱢᱟ ᱯᱟᱨᱚᱢ ᱟᱠᱟᱫᱟᱭ᱾ 7 ᱪᱟᱱᱟᱪ ᱨᱮᱭ ᱚᱞᱚᱜ ᱠᱟᱱᱟ᱾ ᱵᱩᱫ ᱟᱹᱠᱤᱞ ᱛᱮᱭ ᱮᱵᱷᱮᱱᱚᱜ ᱠᱟᱱᱟ᱾ ᱠᱩᱞᱦᱤ ᱫᱷᱩᱲᱤ ᱨᱮ ᱵᱟᱹᱞᱤ ᱛᱮ ᱵᱮᱱᱟᱣ ᱚᱲᱟᱜ ᱫᱩᱣᱟᱹᱨ ᱟᱨ ᱥᱟᱠᱟᱢ ᱛᱮ ᱵᱟᱹᱦᱩ ᱡᱟᱶᱟᱭ ᱵᱮᱱᱟᱣ ᱩᱢᱮᱨ ᱫᱚ ᱯᱟᱨᱚᱢᱚᱜ ᱠᱟᱱ ᱛᱟᱭᱟ᱾ ᱟᱫᱚ ᱛᱤᱱᱟᱹᱜ ᱫᱤᱱ ᱠᱩᱞᱦᱤ ᱫᱷᱩᱲᱤ ᱨᱮᱭ ᱠᱷᱮᱞᱟ? ᱩᱱᱤ ᱫᱚ ᱟᱨ ᱠᱟᱹᱴᱤᱡ ᱜᱤᱫᱽᱨᱟᱹ ᱫᱚ ᱵᱟᱭ ᱢᱮᱱᱚᱜᱚᱜᱼᱟ᱾ ᱡᱟᱦᱮᱨ ᱟᱭᱳ, ᱦᱚᱯᱚᱱ ᱟᱭᱳ, ᱦᱟᱛᱚᱢ, ᱦᱤᱞᱤ ᱮᱢᱟᱱ ᱠᱚ ᱨᱟᱜ ᱮᱫᱟ᱾ ᱦᱟᱲᱟᱢᱵᱟ ᱫᱚ ᱥᱟᱱᱟᱢ ᱠᱚᱣᱟᱜ ᱡᱤᱣᱤ ᱞᱟᱲᱮᱡ ᱮᱫᱟ᱾ ᱢᱮᱱᱠᱷᱟᱱ ᱩᱱᱤᱭᱟᱜ ᱢᱮᱫ ᱠᱚᱬ ᱨᱮᱦᱚᱸ ᱢᱮᱫ ᱫᱟᱜ ᱯᱮᱲᱮ ᱯᱮᱲᱮᱜ ᱠᱟᱱᱟ᱾ ᱟᱛᱳ ᱦᱚᱲ ᱵᱷᱤᱛᱤᱨ ᱨᱮ ᱟᱹᱰᱤ ᱦᱚᱲ ᱜᱮᱠᱚ ᱨᱟᱜ ᱦᱚᱢᱚᱨ ᱮᱫᱟ᱾ ᱥᱟᱱᱟᱢ ᱦᱚᱲ ᱯᱟᱸᱡᱟ ᱞᱟᱹᱜᱤᱫ ᱠᱚ ᱠᱩᱨᱩᱢᱩᱴᱩ ᱠᱮᱫᱟ᱾ ᱱᱚᱣᱟ ᱚᱲᱟᱜ, ᱦᱟᱱᱟ ᱚᱲᱟᱜ, ᱜᱟᱹᱭ ᱜᱚᱲᱟ, ᱠᱟᱰᱟ ᱜᱚᱲᱟ, ᱰᱷᱤᱝᱠᱤ ᱢᱮᱞᱟ, ᱠᱩᱰᱟᱹᱢ ᱥᱟᱛᱮ, ᱦᱟᱹᱱᱤ ᱚᱲᱟᱜ, ᱱᱟᱹᱭ ᱚᱲᱟᱜ, ᱪᱟᱹᱨᱤ ᱠᱚᱬ ᱠᱚ ᱯᱟᱸᱡᱟ ᱠᱮᱫᱮᱭᱟ᱾ ᱚᱠᱟ ᱨᱮᱦᱚᱸ ᱵᱟᱹᱱᱩᱜ ᱮᱭᱟ᱾ ᱥᱤᱥᱩ ᱢᱚᱱ ᱱᱟᱣᱟ ᱱᱟᱣᱟ ᱵᱟᱰᱟᱭ ᱥᱟᱱᱟ ᱥᱟᱨᱥᱟᱜᱼᱟ᱾ ᱠᱩᱠᱢᱩ ᱛᱮ ᱵᱚᱸᱜᱟ ᱥᱟᱶ ᱠᱚ ᱨᱚᱯᱚᱲᱟ᱾ ᱥᱤᱨᱡᱚᱱ ᱛᱟᱠᱚ ᱚᱲᱟᱜ ᱯᱟᱨᱚᱢ ᱠᱟᱛᱮ ᱜᱮ ᱵᱟᱦᱟ ᱛᱟᱠᱚᱣᱟᱜ ᱚᱲᱟᱜ᱾ ᱤᱱᱟᱹ ᱯᱚᱨᱮ ᱜᱮ ᱠᱩᱞᱦᱤ ᱢᱩᱪᱟᱹᱫ᱾ ᱚᱱᱟ ᱥᱟᱦᱟ ᱨᱮᱜᱮ ᱡᱟᱦᱮᱨ ᱛᱷᱟᱱ᱾ ᱡᱟᱦᱮᱨ ᱛᱷᱟᱱ ᱫᱚ ᱵᱩᱨᱩ ᱫᱷᱟᱥᱱᱟ ᱨᱮ᱾ ᱥᱟᱢᱟᱝ ᱨᱮ ᱢᱤᱫᱴᱟᱝ ᱰᱟᱹᱦᱤ ᱦᱮᱱᱟᱜᱼᱟ᱾ ᱚᱱᱟ ᱰᱟᱹᱦᱤ ᱨᱮᱜᱮ ᱦᱚᱞᱟ ᱮᱱᱮᱡ ᱥᱮᱨᱮᱧ ᱥᱟᱶᱛᱮ ᱠᱟᱹᱴᱤᱡ ᱜᱤᱫᱽᱨᱟᱹ ᱠᱚᱣᱟᱜ ᱚᱲᱟᱜ ᱵᱮᱱᱟᱣ ᱦᱮᱯᱨᱟᱣ ᱛᱟᱦᱮᱸ ᱠᱟᱱᱟ᱾ ᱥᱤᱨᱡᱚᱱ ᱫᱚ ᱟᱡ ᱡᱩᱴᱤᱭᱟᱱ ᱥᱟᱶ ᱚᱲᱟᱜ ᱵᱮᱱᱟᱣ ᱦᱮᱯᱨᱟᱣ ᱨᱮᱭ ᱥᱮᱞᱮᱫ ᱞᱮᱱᱟ ᱟᱨ ᱚᱱᱟ ᱠᱟᱹᱢᱤ ᱨᱮ ᱜᱚᱲᱚᱢ ᱦᱟᱲᱟᱢᱟᱜ ᱦᱩᱫᱤᱥ ᱫᱤᱥᱟᱹᱭ ᱦᱟᱛᱟᱣ ᱞᱮᱫᱟ᱾ ᱚᱞᱚᱜ ᱵᱟᱹᱜᱤᱭᱟᱠᱟᱫ ᱟᱡ ᱡᱩᱴᱤ ᱜᱩᱢᱫᱟᱹ, ᱵᱷᱚᱴᱮ, ᱨᱩᱴᱩ ᱮᱢᱟᱱ ᱮᱢᱟᱱ ᱠᱚᱫᱚ ᱟᱹᱰᱤ ᱢᱚᱡᱽ ᱚᱲᱟᱜ ᱠᱚ ᱵᱮᱱᱟᱣ ᱞᱮᱫᱟ᱾ ᱜᱩᱢᱫᱟᱹ ᱢᱟᱨᱰᱤ ᱫᱚ ᱯᱩᱱᱭᱟᱹ ᱢᱟᱫ ᱠᱷᱩᱱᱴᱤ ᱵᱤᱫ ᱠᱟᱛᱮ ᱟᱨ ᱥᱮᱱᱮᱨ ᱢᱚᱫᱷᱩᱱ ᱞᱟᱜᱟᱣ ᱠᱟᱛᱮ ᱠᱷᱚᱲ ᱛᱮ ᱚᱲᱟᱜ ᱫᱚᱭ ᱫᱟᱞᱚᱵ ᱞᱮᱫᱟ᱾ ᱥᱤᱨᱦᱤ ᱡᱷᱩᱨᱤ ᱛᱮ ᱮᱴᱮᱫ ᱠᱟᱛᱮ ᱟᱨ ᱦᱟᱥᱟ ᱛᱮ ᱠᱟᱸᱛ ᱫᱚᱭ ᱛᱟᱯᱟᱜ ᱛᱤᱸᱜᱩ ᱞᱮᱫᱟ᱾ ᱵᱷᱤᱛ ᱫᱚ ᱟᱹᱰᱤ ᱱᱟᱯᱟᱭ ᱮ ᱯᱚᱛᱟᱣ ᱞᱮᱫᱟ᱾ ᱵᱷᱤᱛ ᱨᱮ ᱫᱟᱨᱮ ᱱᱟᱹᱲᱤ ᱵᱟᱦᱟ ᱛᱮᱭ ᱥᱟᱡᱟᱣ ᱞᱮᱫᱟ᱾ ᱵᱷᱚᱴᱮ ᱫᱚ ᱛᱟᱞᱮ ᱥᱟᱠᱟᱢ ᱛᱮ ᱫᱟᱞᱚᱵ ᱚᱲᱟᱜ ᱮ ᱵᱮᱱᱟᱣ ᱞᱮᱫᱟ᱾ ᱪᱟᱸᱪ ᱛᱮᱭ ᱵᱮᱱᱟᱣ ᱠᱮᱫᱟ ᱠᱟᱸᱛ, ᱧᱮᱞᱛᱮ ᱱᱟᱯᱟᱭ ᱜᱮ᱾ ᱨᱩᱴᱩ ᱫᱚ ᱟᱹᱰᱤ ᱟᱹᱴᱩᱯᱟᱹᱴᱩ ᱚᱲᱟᱜ ᱮ ᱵᱮᱱᱟᱣ ᱞᱮᱫᱟ᱾ ᱩᱱᱤ ᱫᱚ ᱯᱟᱴ ᱵᱚᱥᱛᱟ ᱨᱚᱜ ᱠᱟᱛᱮ ᱞᱚᱥᱚᱫ ᱨᱮᱭ ᱞᱳᱴᱳᱯᱳᱴᱳ ᱠᱮᱫᱟ᱾ ᱠᱷᱩᱱᱴᱤ, ᱥᱮᱱᱮᱨ, ᱢᱚᱫᱷᱩᱱ ᱞᱟᱜᱟᱣ ᱠᱟᱛᱮ ᱚᱲᱟᱜ ᱨᱮᱱᱟᱜ ᱠᱟᱴᱷᱟᱢᱳᱭ ᱛᱮᱭᱟᱨ ᱞᱮᱫᱟ᱾ ᱤᱱᱟᱹ ᱛᱟᱭᱚᱢ ᱚᱱᱟ ᱫᱚ ᱵᱚᱥᱛᱟ ᱛᱮᱭ ᱦᱟᱹᱨᱩᱵ ᱮᱥᱮᱫ ᱠᱮᱫᱟ᱾ ᱚᱱᱟ ᱵᱚᱥᱛᱟ ᱨᱚᱦᱚᱲ ᱧᱚᱜ ᱮᱱ ᱠᱷᱟᱱ ᱪᱟᱹᱞᱤ ᱫᱚ ᱴᱟᱹᱞᱤ ᱞᱮᱠᱟᱭ ᱨᱚᱝ ᱠᱮᱫᱟ᱾ ᱵᱷᱤᱛ ᱫᱚ ᱟᱹᱰᱤ ᱱᱟᱯᱟᱭ ᱟᱨᱟᱜ ᱯᱩᱸᱰ ᱟᱨ ᱥᱟᱥᱟᱝ ᱜᱮ ᱨᱚᱝ ᱠᱮᱫᱟ᱾ ᱫᱩᱣᱟᱹᱨ ᱥᱟᱢᱟᱝ ᱨᱮᱫᱚ ᱢᱟᱨᱟᱜ, ᱵᱟᱦᱟ ᱮᱢᱟᱱ ᱮᱢᱟᱱ ᱪᱤᱛᱟᱹᱨ ᱛᱮᱭ ᱥᱟᱡᱟᱣ ᱞᱮᱫᱼᱟ᱾ ᱪᱚᱨᱚᱠ ᱪᱤᱠᱟᱹᱲ ᱯᱚᱛᱟᱣ ᱵᱷᱤᱛ ᱢᱚᱡᱽ ᱜᱮ ᱧᱮᱞ ᱞᱮᱱᱟ᱾ ᱥᱟᱱᱟᱢ ᱦᱚᱲᱟᱜ ᱢᱮᱫ ᱚᱱᱟ ᱨᱚᱝ ᱪᱚᱝ ᱵᱷᱤᱛ ᱨᱮᱜᱮ ᱰᱷᱟᱝ ᱞᱮᱱᱟ᱾ ᱥᱤᱨᱡᱚᱱ ᱫᱚ ᱡᱟᱦᱮᱨ ᱡᱟᱯᱟᱜ ᱵᱩᱨᱩ ᱠᱷᱚᱱ ᱟᱴᱮᱫ ᱫᱷᱤᱨᱤ ᱟᱹᱜᱩ ᱠᱟᱛᱮ ᱚᱲᱟᱜ ᱮ ᱵᱮᱱᱟᱣ ᱞᱮᱫᱟ᱾ ᱵᱩᱱᱤᱭᱟᱹᱫ ᱮ ᱞᱟ ᱞᱮᱫᱟ᱾ ᱤᱱᱟᱹ ᱛᱟᱭᱚᱢ ᱫᱷᱤᱨᱤ ᱠᱚ ᱛᱷᱟᱠ ᱛᱷᱟᱠ ᱮ ᱥᱟᱡᱟᱣ ᱞᱮᱫᱟ᱾ ᱤᱱᱟᱹ ᱛᱟᱭᱚᱢ ᱦᱟᱯᱲᱟᱜ ᱟᱴᱮᱫ ᱫᱷᱤᱨᱤᱛᱮ ᱠᱚᱴᱷᱟᱭ ᱵᱮᱱᱟᱣ ᱞᱮᱫᱟ᱾ ᱦᱟᱯᱲᱟᱜ ᱦᱟᱯᱲᱟᱜ ᱫᱷᱤᱨᱤ ᱴᱮᱸᱰᱟᱨ ᱠᱟᱛᱮ ᱚᱲᱟᱜ ᱪᱟᱞ ᱮ ᱵᱮᱱᱟᱣ ᱞᱮᱫᱟ᱾ ᱥᱤᱥᱩ ᱠᱚᱣᱟᱜ ᱚᱲᱟᱜ ᱵᱮᱱᱟᱣ ᱦᱮᱯᱨᱟᱣ ᱨᱮ ᱵᱤᱪᱟᱹᱨᱤᱭᱟᱹ ᱞᱮᱠᱟᱛᱮ ᱠᱚ ᱛᱟᱦᱮᱸ ᱠᱟᱱᱟ ᱢᱟᱹᱡᱷᱤᱨᱟᱢ, ᱯᱟᱨᱜᱟᱱᱟ ᱥᱟᱢ, ᱠᱷᱮᱞᱟᱨᱟᱢ ᱞᱮᱠᱟᱱ ᱜᱟᱹᱠᱷᱩᱲ ᱥᱚᱢᱟᱡᱽ ᱥᱩᱥᱟᱹᱨᱤᱭᱟᱹ ᱜᱚᱢᱠᱮ ᱠᱚ᱾ ᱥᱟᱱᱟᱢ ᱵᱤᱪᱟᱹᱨᱤᱭᱟᱹ ᱠᱚᱜᱮ ᱢᱚᱡᱽ ᱟᱨ ᱡᱷᱤᱠᱡᱷᱚᱠ ᱥᱟᱡᱟᱣ ᱟᱠᱟᱫ ᱟᱨ ᱯᱚᱛᱟᱣ ᱟᱠᱟᱫ ᱨᱩᱴᱩᱣᱟᱜ ᱢᱚᱰᱮᱞ ᱚᱲᱟᱜ ᱜᱮ ᱥᱚᱨᱮᱥ ᱢᱮᱱᱛᱮ ᱠᱚ ᱧᱩᱢ ᱦᱟᱞᱟᱝ ᱠᱮᱫᱟ᱾ ᱛᱚᱵᱮ ᱮᱴᱟᱜ ᱠᱚᱣᱟᱜ ᱦᱚᱸ ᱱᱟᱯᱟᱭ ᱜᱮ ᱦᱩᱭ ᱟᱠᱟᱱᱟ ᱢᱮᱱ ᱠᱟᱛᱮ ᱢᱚᱱᱮ ᱠᱚ ᱵᱩᱞᱟᱹᱣ ᱠᱮᱫ ᱛᱟᱠᱚᱣᱟ᱾ ᱱᱚᱛᱮ ᱥᱮᱫᱟᱭᱟᱜ ᱥᱮᱨᱣᱟ ᱞᱮᱠᱟᱛᱮ ᱵᱷᱟᱹᱵᱤᱛ ᱟᱠᱟᱫ ᱥᱤᱨᱡᱚᱱᱟᱜ ᱫᱷᱤᱨᱤ ᱫᱟᱞᱟᱱ ᱫᱚ ᱚᱠᱚᱭ ᱦᱚᱸ ᱵᱟᱠᱚ ᱠᱩᱥᱤᱭᱟᱫᱟ᱾ ᱮᱱᱛᱮ ᱨᱮᱦᱚᱸ ᱤᱧᱡᱤᱱᱤᱭᱟᱨ ᱨᱮᱱᱟᱜ ᱠᱩᱠᱢᱩ ᱧᱮᱞᱮᱫ ᱥᱤᱨᱡᱚᱱᱟᱜ ᱢᱚᱱᱮ ᱫᱚ ᱛᱟᱹᱦᱩ ᱩᱲᱩᱫ ᱩᱲᱩᱫ ᱞᱮᱱ ᱛᱟᱭᱟ᱾ ᱟᱡᱟᱜ ᱜᱚᱲᱟᱣ ᱡᱤᱱᱤᱥ ᱪᱮᱛᱟᱱ ᱜᱟᱹᱦᱤᱨ ᱫᱩᱞᱟᱹᱲ ᱟᱨ ᱯᱟᱹᱛᱭᱟᱹᱣ ᱛᱟᱦᱮᱸ ᱠᱟᱱ ᱛᱟᱭᱟ᱾ ᱡᱟᱦᱟᱸ ᱡᱤᱱᱤᱥᱮ ᱵᱮᱱᱟᱣᱟ, ᱚᱱᱟ ᱫᱚ ᱱᱤᱯᱷᱩᱴ, ᱱᱤᱨᱟᱹᱴ ᱟᱨ ᱟᱹᱰᱤ ᱫᱤᱱ ᱡᱤᱭᱟᱹᱲ ᱛᱟᱦᱮᱱᱟ᱾ ᱚᱱᱟᱛᱮ ᱵᱷᱟᱵᱽᱱᱟ ᱨᱮᱭ ᱛᱟᱦᱮᱸ ᱠᱟᱱᱟ᱾ ᱦᱚᱭ ᱫᱟᱜ ᱫᱟᱨᱟᱭᱮᱱ ᱠᱷᱟᱱ ᱢᱮᱫ ᱠᱤᱱ ᱨᱮ ᱡᱟᱹᱯᱤᱫ ᱵᱟᱝ ᱦᱩᱭ ᱞᱮᱱ ᱛᱟᱭᱟ᱾ ᱫᱟᱜ ᱟᱹᱥᱩᱲ ᱥᱟᱶᱛᱮ ᱟᱡᱟᱜ ᱜᱚᱲᱟᱣ ᱫᱷᱤᱨᱤ ᱜᱟᱨ ᱛᱮᱭ ᱢᱚᱦᱰᱟᱭ ᱞᱮᱱᱟ᱾ ᱜᱚᱲᱚᱢ ᱦᱟᱲᱟᱢ ᱞᱮᱸᱜᱟ ᱛᱤ ᱢᱮᱫ ᱠᱩᱴᱤ ᱪᱮᱛᱟᱱ ᱨᱮ ᱫᱚᱦᱚ ᱠᱟᱛᱮ ᱢᱮᱱ ᱠᱮᱫᱟᱭ, "ᱢᱟᱥᱮ ᱢᱟᱨᱟᱝ ᱵᱮᱴᱟ, ᱠᱚᱭᱚᱜ ᱢᱮ, ᱡᱟᱦᱮᱨ ᱛᱷᱟᱱ ᱨᱮ ᱪᱮᱫ ᱫᱚ ᱡᱩᱞᱩᱫ ᱡᱩᱞᱩᱫ ᱡᱚᱞᱚᱜ ᱠᱟᱱᱟ? ᱪᱚᱞᱚ ᱥᱮ, ᱜᱚᱲᱚᱢᱤᱧ ᱫᱚ ᱚᱱᱛᱮ ᱜᱮᱵᱚᱱ ᱯᱤᱪᱷᱟᱹᱭᱮᱭᱟ᱾" ᱥᱟᱱᱟᱢ ᱠᱚᱜᱮ ᱠᱚ ᱛᱟᱲᱟᱢ ᱠᱮᱫᱟ ᱡᱟᱦᱮᱨ ᱥᱮᱫ᱾ ᱜᱚᱲᱚᱢ ᱦᱟᱲᱟᱢ ᱦᱚᱸ ᱴᱷᱮᱸᱜᱟ ᱴᱷᱚᱜ ᱴᱷᱚᱜ ᱠᱟᱛᱮ ᱩᱱᱠᱩᱣᱟᱜ ᱛᱟᱭᱚᱢ ᱛᱟᱭᱚᱢ ᱛᱮᱭ ᱛᱟᱲᱟᱢ ᱠᱮᱫᱟ᱾ ᱡᱟᱦᱮᱨ ᱰᱟᱹᱦᱤ ᱥᱮᱴᱮᱨ ᱠᱟᱛᱮ ᱥᱟᱱᱟᱢ ᱦᱚᱲ ᱠᱚ ᱧᱮᱞ ᱠᱮᱫᱟ, ᱟᱹᱰᱤ ᱱᱟᱯᱟᱭ ᱯᱚᱛᱟᱣ, ᱥᱟᱥᱛᱟ ᱵᱚᱥᱛᱟ ᱛᱮ ᱪᱷᱟᱸᱫᱟᱣ ᱚᱲᱟᱜ ᱦᱚᱭ ᱫᱟᱜ ᱛᱮ ᱞᱟᱸᱫᱩᱲ ᱟᱠᱟᱱᱟ, ᱡᱟᱦᱟᱸ ᱫᱚ ᱵᱤᱪᱟᱹᱨᱤᱭᱟᱹ ᱠᱚᱣᱟᱜ ᱵᱤᱪᱟᱹᱨ ᱛᱮ ᱥᱚᱨᱮᱥ ᱥᱟᱨᱦᱟᱣᱱᱟ ᱥᱤᱨᱯᱟᱹᱭ ᱦᱟᱢᱮᱴ ᱞᱮᱫᱟ᱾ ᱛᱟᱞᱮ ᱥᱟᱠᱟᱢ ᱛᱮ ᱫᱟᱞᱚᱵ ᱚᱲᱟᱜ ᱦᱚᱸ ᱦᱚᱭ ᱛᱮ ᱚᱴᱟᱝ ᱟᱠᱟᱱᱟ᱾ ᱦᱟᱥᱟ ᱛᱟᱯᱟ ᱚᱲᱟᱜ ᱞᱟᱸᱫᱩᱲ ᱟᱠᱟᱱᱟ᱾ ᱱᱤᱛ ᱫᱚ ᱡᱟᱦᱮᱨ ᱰᱟᱹᱦᱤ ᱨᱮ ᱥᱤᱨᱡᱚᱱᱟᱜ ᱜᱚᱲᱟᱣ ᱫᱷᱤᱨᱤ ᱚᱲᱟᱜ ᱜᱮ ᱵᱚᱦᱚᱜ ᱛᱩᱞ ᱠᱟᱛᱮ ᱛᱤᱸᱜᱩ ᱢᱮᱱᱟᱜᱼᱟ᱾ ᱡᱟᱦᱮᱨ ᱟᱭᱳ ᱫᱟᱹᱲ ᱪᱟᱞᱟᱣ ᱠᱟᱛᱮ ᱥᱤᱨᱡᱚᱱᱮ ᱦᱟᱹᱲᱩᱵ ᱠᱮᱫᱮᱭᱟ ᱟᱨ ᱢᱚᱱ ᱠᱩᱥᱤ ᱪᱚᱜ ᱟᱫᱮᱭᱟ᱾ ᱜᱚᱲᱚᱢ ᱦᱟᱲᱟᱢ ᱫᱤᱥᱚᱢ ᱦᱚᱲ ᱥᱟᱢᱟᱝ ᱨᱮ ᱨᱚᱲ ᱠᱮᱫᱟᱭ, "ᱤᱧ ᱫᱚ ᱢᱤᱫ ᱫᱤᱱ ᱤᱧ ᱢᱮᱱ ᱞᱮᱫᱟ, ᱤᱧ ᱨᱮᱱ ᱥᱤᱨᱡᱚᱱ ᱜᱚᱲᱚᱢ ᱫᱚ ᱡᱤᱛᱠᱟᱹᱨᱚᱜ ᱜᱮᱭᱟᱭ᱾ ᱧᱮᱞ ᱠᱮᱫᱟ ᱯᱮ, ᱜᱚᱲᱚᱢᱮᱭᱟᱜ ᱫᱷᱤᱨᱤᱜᱚᱲ ᱥᱤᱱᱤ ᱫᱚ ᱛᱤᱥ ᱦᱚᱸ ᱵᱟᱝ ᱫᱷᱟᱥᱟᱜᱼᱟ᱾" ᱯᱩᱵ ᱱᱟᱠᱷᱟ ᱵᱟᱨᱭᱟ ᱵᱩᱨᱩ ᱛᱟᱞᱟ ᱥᱮᱛᱟᱜ ᱵᱮᱲᱟ ᱞᱟᱸᱫᱟ ᱠᱮᱫᱟᱭ᱾ ᱫᱤᱥᱚᱢ ᱦᱚᱲ ᱫᱚ ᱠᱚᱭᱚᱜ ᱨᱮᱜᱮ ᱠᱚ ᱛᱟᱦᱮᱸᱭᱮᱱᱟ᱾